ᱛᱮᱦᱮᱧ 28 ᱡᱟᱱᱩᱣᱟᱨᱤ 2020 ᱦᱤᱞᱳᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱨᱟᱵᱟᱝ ᱠᱷᱮᱛ ᱨᱮᱱᱟᱜ ᱡᱷᱟᱲᱠᱷᱚᱸᱰ ᱨᱮᱱᱟᱜ ᱚᱨᱡᱚ ᱞᱟᱹᱭ ᱥᱟᱰᱮᱜ ᱠᱟᱱᱟ, ᱡᱟᱦᱟᱸᱨᱮ ᱥᱴᱩᱰᱮᱱᱴ ᱠᱚ ᱮᱢ ᱞᱟᱜᱼᱟ 1776, ᱨᱮᱡᱤᱥᱴᱨᱮᱥᱚᱱ ᱞᱟᱜᱼᱟ ᱠᱚ, ᱚᱸᱰᱮ ᱠᱷᱚᱱᱟᱜ 1760 ᱠᱚ ᱮᱢ ᱠᱮᱜᱼᱟ ᱟᱨ 1760 ᱜᱮᱠᱚ ᱯᱟᱥ ᱠᱮᱜᱼᱟ᱾ ᱟᱨ ᱯᱷᱟᱥᱴ ᱰᱤᱵᱷᱤᱡᱚᱱ ᱨᱮᱫᱚ 1282, ᱥᱮᱠᱮᱱᱰ ᱰᱤᱵᱷᱤᱡᱚᱱ ᱨᱮᱫᱚ 478, ᱚᱱᱠᱟᱛᱮ ᱠᱚ ᱯᱟᱥ ᱠᱮᱜᱼᱟ ᱠᱚ᱾ ᱟᱨ ᱯᱷᱟᱥᱴ ᱰᱤᱵᱷᱤᱡᱚᱱ ᱫᱚ ᱞᱳᱣᱟᱨ ᱥᱴᱮᱱᱰᱟᱨᱰ ᱨᱮ ᱱᱮᱦᱟ ᱠᱩᱢᱟᱨᱤ, ᱥᱚᱨᱚᱥᱚᱛᱤ ᱫᱚ ᱥᱚᱨᱚᱥᱚᱛᱤ ᱢᱩᱨᱢᱩ ᱥᱮᱠᱮᱱᱰ, ᱱᱤᱨᱢᱚᱞᱟ ᱠᱩᱢᱟᱨᱤ ᱛᱷᱟᱨᱰ, ᱵᱤᱡᱚᱭ ᱦᱟᱸᱥᱫᱟ ᱛᱷᱟᱨᱰ, ᱚᱱᱤᱛᱟ ᱴᱩᱰᱩ ᱛᱷᱟᱨᱰ᱾ ᱦᱟᱭᱟᱨ ᱥᱴᱮᱱᱰᱟᱨᱰ ᱨᱮ ᱩᱨᱢᱤᱞᱟ ᱠᱩᱢᱟᱨᱤ ᱯᱷᱟᱥᱴ, ᱞᱟᱠᱷᱤ ᱴᱩᱰᱩ ᱥᱮᱠᱮᱱᱰ, ᱚᱱᱤᱛᱟ ᱠᱩᱢᱟᱨᱤ ᱥᱮᱠᱮᱱᱰ, ᱵᱷᱚᱜᱮᱱᱫᱨᱚ ᱢᱩᱨᱢᱩ ᱛᱷᱟᱨᱰ, ᱚᱧᱡᱚᱞᱤ ᱠᱩᱢᱟᱨᱤ ᱛᱷᱟᱨᱰ᱾ ᱢᱮᱴᱨᱤᱠ ᱥᱴᱮᱱᱰᱟᱨᱰ ᱯᱨᱚᱫᱤᱯ ᱢᱟᱨᱟᱱᱰᱤ ᱯᱷᱟᱥᱴ, ᱚᱱᱤᱛᱟ ᱠᱩᱢᱟᱨᱤ ᱥᱮᱠᱮᱱᱰ, ᱢᱚᱱᱳᱡᱽ ᱴᱩᱰᱩ ᱥᱮᱠᱮᱱᱰ, ᱥᱚᱝᱜᱤᱛᱟ ᱠᱩᱢᱟᱨᱤ ᱛᱷᱟᱨᱰ, ᱚᱱᱤᱞ ᱥᱚᱨᱮᱱ ᱛᱷᱟᱨᱰ᱾ ᱱᱚᱜᱼᱚᱭ ᱱᱚᱝᱠᱟ ᱛᱮᱦᱮᱧ ᱱᱚᱣᱟ ᱨᱮᱡᱟᱞᱴ ᱞᱮ ᱰᱤᱠᱞᱮᱭᱟᱨ ᱠᱮᱜᱼᱟ᱾ ᱟᱨ ᱱᱚᱣᱟ ᱫᱚ ᱡᱷᱟᱲᱠᱷᱚᱸᱰ ᱨᱮᱱᱟᱜ ᱮᱥᱮᱠᱟ ᱛᱚᱨᱚᱯᱷ ᱠᱷᱚᱱᱟᱜ ᱦᱩᱭᱩᱜ ᱠᱟᱱᱟ, ᱡᱟᱦᱟᱸ ᱨᱮᱱᱟᱜ ᱨᱮᱡᱤᱥᱴᱨᱮᱥᱚᱱ 798, 2007, 2008᱾